ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱯᱤᱞᱤ ᱥᱚᱨᱮᱱ᱾ ᱤᱧ ᱥᱟᱶᱛᱮ ᱢᱮᱱᱟᱜ ᱟᱠᱟᱫᱮᱭᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱟᱫᱚᱞ ᱦᱟᱸᱥᱫᱟ᱾ ᱛᱮᱦᱮᱧᱟᱜ ᱞᱟᱠᱪᱟᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱫᱚ ᱢᱤᱫᱴᱟᱝ ᱫᱟᱸᱥᱟᱭ ᱥᱮᱨᱮᱧ ᱟᱹᱜᱩ ᱠᱟᱛᱮ ᱞᱤᱧ ᱥᱮᱴᱮᱨ ᱟᱠᱟᱱᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱛᱚᱦᱚᱵ ᱠᱮᱫᱟᱞᱤᱧ ᱛᱮᱦᱮᱧᱟᱜ ᱫᱟᱸᱥᱟᱭ ᱥᱮᱨᱮᱧ᱾ ᱦᱟᱭ ᱨᱮ ᱦᱟᱭ ᱨᱮ ᱵᱤᱨᱤ ᱵᱤᱨᱚᱢ ᱨᱟᱡᱟ ᱨᱟᱱᱤ ᱪᱷᱟᱛᱟ ᱠᱟᱯᱩᱨᱢᱩᱞᱤ᱾ ᱵᱤᱨᱤ ᱵᱤᱨᱚᱢ ᱨᱟᱡᱟ ᱨᱟᱱᱤ ᱪᱷᱟᱛᱟ ᱠᱟᱯᱩᱨᱢᱩᱞᱤ᱾ ᱨᱟᱡᱟ ᱟᱹᱵᱤᱱ ᱛᱟᱦᱮᱸ ᱞᱮᱱ, ᱨᱟᱡᱟ ᱫᱤᱥᱚᱢ ᱛᱟᱦᱮᱸ ᱞᱮᱱ, ᱨᱟᱡᱟ ᱟᱹᱵᱤᱱ ᱵᱟᱹᱱᱩᱜ ᱵᱤᱱ, ᱨᱟᱡᱟ ᱫᱤᱥᱚᱢ ᱢᱟᱞᱚᱴᱮ᱾ ᱦᱟᱭ ᱨᱮ ᱦᱟᱭ ᱨᱮ ᱦᱚᱨᱮ ᱦᱚᱨᱮ ᱛᱮ ᱫᱚ ᱦᱚᱨᱮ ᱥᱚᱥᱟᱲ, ᱵᱤᱨᱮ ᱵᱤᱨᱮ ᱛᱮ ᱫᱚ ᱵᱤᱨᱮ ᱢᱩᱨᱢᱩ ᱫᱚ᱾ ᱦᱟᱭ ᱨᱮ ᱦᱟᱭ ᱨᱮ ᱚᱠᱚᱭ ᱜᱩᱨᱩᱭ ᱨᱟᱡᱟᱣ ᱞᱮᱫᱟ ᱡᱚᱛ ᱵᱟᱨᱟᱦᱤ, ᱜᱨᱚᱦᱚ ᱯᱟᱸᱪ ᱵᱟᱨᱟᱦᱤ᱾ ᱦᱟᱭ ᱨᱮ ᱦᱟᱭ ᱨᱮ ᱫᱷᱚᱨᱚᱢ ᱜᱩᱨᱩᱭ ᱨᱟᱡᱟᱣ ᱞᱮᱫᱟ ᱡᱚᱛ ᱵᱟᱨᱟᱦᱤ, ᱜᱨᱚᱦᱚ ᱯᱟᱸᱪ ᱵᱟᱨᱟᱦᱤ᱾ ᱦᱟᱭ ᱨᱮ ᱦᱟᱭ ᱨᱮ ᱠᱟᱢᱨᱩ ᱜᱩᱨᱩᱭ ᱨᱟᱡᱟᱣ ᱞᱮᱫᱟ ᱡᱚᱛ ᱵᱟᱨᱟᱦᱤ, ᱜᱨᱚᱦᱚ ᱯᱟᱸᱪ ᱵᱟᱨᱟᱦᱤ᱾ ᱦᱟᱭ ᱨᱮ ᱦᱟᱭ ᱨᱮ, ᱥᱨᱤᱛᱤ ᱜᱩᱨᱩᱭ ᱨᱟᱸᱡᱟᱣ ᱞᱮᱫᱟ ᱡᱚᱛᱚ ᱵᱟᱨᱟᱦᱤ, ᱫᱩᱦᱚ ᱯᱟᱸᱪ ᱵᱟᱨᱟᱦᱤ᱾ ᱦᱟᱭ ᱨᱮ ᱦᱟᱭ ᱨᱮ, ᱪᱮᱢᱮᱧ ᱜᱩᱨᱩᱭ ᱨᱟᱸᱡᱟᱣ ᱞᱮᱫᱟ ᱡᱚᱛᱚ ᱵᱟᱨᱟᱦᱤ, ᱫᱩᱦᱚ ᱯᱟᱸᱪ ᱵᱟᱨᱟᱦᱤ᱾ ᱦᱟᱭ ᱨᱮ ᱦᱟᱭ ᱨᱮ, ᱵᱷᱩᱣᱟᱹᱝ ᱜᱩᱨᱩᱭ ᱨᱟᱸᱡᱟᱣ ᱞᱮᱫᱟ ᱡᱚᱛᱚ ᱵᱟᱨᱟᱦᱤ, ᱫᱩᱦᱚ ᱯᱟᱸᱪ ᱵᱟᱨᱟᱦᱤ᱾ ᱦᱟᱭ ᱨᱮ ᱦᱟᱭ ᱨᱮ, ᱪᱷᱚᱛᱚᱢ ᱜᱩᱨᱩ ᱠᱚ ᱨᱟᱸᱡᱟᱣ ᱞᱮᱫᱟ ᱡᱚᱛᱚ ᱵᱟᱨᱟᱦᱤ, ᱫᱩᱦᱚ ᱯᱟᱸᱪ ᱵᱟᱨᱟᱦᱤ᱾ ᱡᱷᱤᱸᱜᱟᱹ ᱞᱚᱴᱚᱯᱚᱴ ᱢᱟᱪᱷᱮ ᱨᱮ ᱡᱷᱚᱞ, ᱥᱮᱵᱮᱞᱮ ᱥᱮᱵᱮᱞᱮ ᱥᱮᱵᱮᱞ᱾ ᱱᱚᱣᱟ ᱫᱟᱸᱥᱟᱭ ᱥᱮᱨᱮᱧ ᱫᱚ ᱱᱚᱰᱮ ᱜᱮ ᱢᱩᱪᱟᱹᱫ ᱮᱱᱟ᱾ ᱱᱚᱝᱠᱟ ᱜᱮ 12 ᱜᱚᱴᱟᱝ ᱜᱩᱨᱩ ᱠᱚ ᱯᱚᱨ ᱯᱚᱨ ᱠᱚ ᱚᱬᱦᱮ ᱪᱟᱞᱟᱜᱼᱟ᱾ ᱛᱮᱦᱮᱧᱟᱜ ᱞᱟᱠᱪᱟᱨ ᱟᱠᱷᱲᱟ ᱨᱮᱱᱟᱜ ᱫᱟᱸᱥᱟᱭ ᱥᱮᱨᱮᱧ ᱫᱚ ᱱᱚᱰᱮ ᱜᱮᱞᱤᱧ ᱢᱩᱪᱟᱹᱫ ᱠᱮᱫᱟ᱾ ᱱᱚᱝᱠᱟ ᱜᱮ ᱟᱨᱦᱚᱸ ᱱᱟᱣᱟ ᱱᱟᱣᱟ ᱫᱟᱸᱥᱟᱭ ᱥᱮᱨᱮᱧ ᱧᱟᱢ ᱞᱟᱹᱜᱤᱫ ᱱᱚᱣᱟ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾